ᱥᱟᱱᱛᱟᱞᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱥᱟᱱᱟᱢ ᱜᱮ ᱱᱟᱯᱟᱭ ᱢᱮᱱᱟᱜ ᱯᱮᱭᱟ ᱟᱨ ᱥᱟᱱᱛᱟᱞᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱚᱧᱪᱤᱛᱟ᱾ ᱛᱮᱦᱮᱧᱟᱜ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱦᱩᱭᱩᱜ ᱠᱟᱱᱟ᱾ ᱪᱟᱞᱟᱣᱮᱱ 9 ᱢᱟᱹᱦᱤᱛ ᱵᱟᱞᱮ ᱢᱟᱦᱟ ᱦᱤᱞᱳᱜ ᱴᱷᱟᱶ ᱢᱟᱹᱡᱷᱤ ᱯᱟᱨᱜᱟᱱᱟ ᱢᱟᱦᱟᱞ ᱵᱟᱠᱷᱩᱞ ᱯᱟᱣᱲᱟ ᱜᱷᱟᱴᱥᱤᱞᱟ ᱯᱩᱨᱵᱤ ᱥᱤᱝᱵᱷᱩᱢ ᱨᱮ ᱢᱟᱹᱡᱷᱤ ᱯᱟᱨᱜᱟᱱᱟ ᱠᱚᱣᱟᱜ ᱫᱩᱯᱲᱩᱵ ᱛᱟᱦᱮᱸ ᱠᱟᱱ ᱛᱟᱦᱮᱸᱫ᱾ ᱟᱨ ᱱᱚᱣᱟ ᱫᱩᱯᱲᱩᱵ ᱫᱚ ᱫᱷᱟᱲ ᱫᱤᱥᱚᱢ ᱫᱮᱥ ᱯᱟᱨᱜᱟᱱᱟ ᱵᱟᱵᱟ ᱵᱟᱹᱡᱩ ᱢᱩᱨᱢᱩᱣᱟᱜ ᱥᱟᱹᱠᱷᱤ ᱥᱚᱵᱷᱟ ᱨᱮ ᱦᱩᱭ ᱥᱟᱹᱛ ᱮᱱᱟ᱾ ᱱᱚᱣᱟ ᱫᱩᱯᱲᱩᱵ ᱨᱮ ᱥᱮᱞᱮᱫ ᱞᱮᱱ ᱥᱚᱦᱚᱫᱤᱭᱟᱹ ᱠᱚᱣᱟᱜ ᱦᱮᱸ ᱨᱮᱵᱮᱱ ᱛᱮ ᱱᱚᱣᱟ ᱠᱟᱛᱷᱟ ᱠᱚ ᱴᱷᱟᱹᱣᱠᱟᱹᱭᱮᱱᱟ᱾ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱨᱮᱱᱟᱜ ᱢᱟᱨᱟᱝ ᱢᱤᱫᱩᱱ ᱫᱟᱨᱟᱭ ᱠᱟᱱ 10-11 ᱮᱯᱨᱤᱞ 2021 ᱦᱤᱞᱳᱜ ᱯᱟᱣᱲᱟ ᱜᱷᱟᱴᱥᱤᱞᱟ ᱢᱟᱦᱟᱞ ᱵᱟᱠᱷᱩᱞ ᱨᱮ ᱦᱩᱭᱩᱜᱼᱟ᱾ ᱢᱟᱹᱡᱷᱤ ᱯᱟᱨᱜᱟᱱᱟ ᱢᱚᱬᱮᱭᱟᱱᱟᱜ ᱚᱱᱩᱥᱩᱪᱤ ᱴᱚᱴᱷᱟ ᱨᱮ ᱯᱚᱧᱪᱟᱭᱮᱛ ᱪᱩᱱᱟᱣ ᱨᱮᱱᱟᱜ ᱠᱚ ᱵᱤᱨᱳᱫᱟ ᱟᱨ ᱡᱚᱱ ᱟᱱᱫᱳᱞᱚᱱ ᱪᱟᱞᱟᱣ ᱞᱟᱹᱜᱤᱫ ᱛᱮ ᱡᱚᱱ ᱡᱟᱜᱽᱨᱚᱱ ᱚᱵᱷᱤᱭᱟᱱ ᱠᱚ ᱪᱟᱞᱟᱣᱟ᱾ ᱢᱟᱦᱟᱞ ᱦᱚᱛᱮᱛᱮ ᱠᱩᱲᱢᱤ ᱠᱚ ᱟᱹᱫᱤᱵᱟᱹᱥᱤ ᱮᱥᱴᱤ ᱨᱮ ᱢᱮᱥᱟ ᱞᱟᱹᱜᱤᱫ ᱠᱚ ᱵᱤᱨᱳᱫ ᱨᱮᱱᱟᱜ ᱠᱚ ᱜᱚᱴᱟ ᱠᱮᱫᱼᱟ᱾ ᱯᱚᱱᱚᱛ ᱨᱤᱱᱤᱡ ᱱᱤᱛᱚᱜᱤᱡ ᱠᱟᱹᱣᱰᱤ ᱢᱚᱱᱛᱨᱤ ᱨᱚᱢᱮᱥᱣᱚᱨ ᱩᱨᱟᱣ ᱟᱜ ᱠᱟᱛᱷᱟ ᱠᱚ ᱥᱟᱹᱜᱩᱱ ᱫᱟᱨᱟᱢ ᱟᱛᱮ ᱠᱚ ᱥᱚᱢᱚᱨᱛᱷᱚᱱ ᱠᱮᱫᱟ ᱟᱨ ᱡᱟᱦᱟᱸ ᱪᱟᱞᱟᱣᱮᱱ ᱢᱟᱦᱟᱭ ᱢᱮᱱ ᱞᱮᱫᱟ ᱡᱮ ᱯᱚᱱᱚᱛ ᱨᱮ ᱟᱹᱫᱤᱵᱟᱹᱥᱤ ᱠᱚᱣᱟᱜ ᱚᱛ ᱦᱟᱥᱟ ᱨᱮ ᱵᱟᱦᱨᱮ ᱠᱷᱚᱱ ᱦᱮᱡ ᱠᱟᱛᱮ ᱵᱟᱹᱲᱤᱡ ᱨᱩᱯ ᱛᱮᱠᱚ ᱵᱟᱥᱟ ᱟᱠᱟᱱᱟ᱾ ᱱᱚᱣᱟ ᱨᱮ ᱯᱟᱨᱜᱟᱱᱟ ᱵᱟᱵᱟ ᱠᱚ ᱢᱮᱱ ᱠᱮᱫᱟ, ᱜᱚᱴᱟ ᱯᱚᱱᱚᱛ ᱨᱮ CNT SPT act ᱨᱮᱱᱟᱜ ᱵᱟᱝ ᱢᱟᱱᱟᱣ ᱵᱟᱛᱟᱣ ᱠᱟᱛᱮ ᱟᱭᱢᱟ ᱵᱟᱦᱨᱮ ᱦᱚᱲ ᱱᱚᱰᱮ ᱠᱚ ᱦᱮᱡ ᱠᱟᱛᱮ ᱠᱚ ᱵᱟᱥᱟ ᱟᱠᱟᱱᱟ, ᱡᱟᱦᱟᱸᱛᱮ ᱟᱹᱫᱤᱵᱟᱹᱥᱤ ᱠᱚᱣᱟᱜ ᱚᱛ ᱦᱟᱥᱟ, ᱵᱩᱨᱩ, ᱯᱟᱹᱨᱥᱤ, ᱞᱟᱭᱼᱞᱟᱠᱪᱟᱨ, ᱫᱷᱚᱨᱚᱢ, ᱟᱹᱨᱤᱪᱟᱹᱞᱤ, ᱦᱚᱠ ᱟᱹᱭᱫᱟᱹᱨᱤ ᱪᱟᱵᱟ ᱚᱠᱛᱚ ᱨᱮ ᱢᱮᱱᱟᱜ ᱟᱠᱟᱫᱼᱟ᱾ ᱚᱱᱟᱛᱮ ᱱᱤᱛᱚᱜᱤᱡ ᱥᱚᱨᱠᱟᱨ CNT SPT act ᱞᱟᱹᱜᱩᱭ ᱢᱟᱭ ᱟᱨ ᱡᱟᱦᱟᱸ ᱠᱚᱭ ᱵᱟᱭ ᱢᱟᱱᱟᱣ ᱵᱟᱛᱟᱣᱟ ᱩᱱᱤ ᱪᱮᱛᱟᱱ ᱨᱮ ᱮᱠᱥᱚᱱ ᱦᱟᱛᱟᱣ ᱦᱩᱭᱩᱜ ᱢᱟ᱾ ᱯᱟᱨᱜᱟᱱᱟ ᱵᱟᱵᱟ ᱠᱚ ᱟᱹᱫᱤᱵᱟᱹᱥᱤ ᱠᱚ ᱴᱷᱮᱱ ᱠᱚ ᱟᱨᱫᱟᱥ ᱮᱱᱟ ᱡᱮ ᱡᱚᱱᱜᱚᱱᱱᱟ 2021 ᱨᱮ ᱫᱷᱚᱨᱚᱢ ᱡᱟᱭᱜᱟ ᱨᱮᱫᱚ ᱥᱟᱨᱱᱟ ᱫᱷᱚᱨᱚᱢ ᱜᱮ ᱚᱞᱚᱜᱚᱜ ᱢᱟ ᱢᱮᱱᱛᱮ᱾ ᱡᱟᱭᱜᱟ ᱵᱟᱝ ᱮᱢ ᱠᱚᱜ ᱠᱷᱟᱱ ᱫᱚ ᱡᱚᱱᱜᱚᱱᱱᱟ ᱜᱟᱹᱞᱤᱢ ᱠᱚ ᱪᱮᱛᱟᱱ ᱨᱮ ᱫᱷᱚᱨᱚᱢ ᱵᱚᱫᱚᱞ ᱚᱪᱚᱭᱮᱫ ᱨᱮᱱᱟᱜ ᱢᱟᱢᱞᱟ ᱨᱮ ᱠᱮᱥ ᱞᱟᱹᱞᱤᱥ ᱢᱟ᱾ ᱱᱚᱣᱟ ᱫᱩᱯᱲᱩᱵ ᱨᱮ ᱛᱚᱨᱚᱯ ᱯᱟᱨᱜᱟᱱᱟ ᱵᱟᱵᱟ ᱫᱟᱥᱢᱟᱛ ᱦᱟᱸᱥᱫᱟ, ᱦᱟᱨᱤᱯᱚᱫᱚ ᱢᱩᱨᱢᱩ, ᱢᱚᱝᱜᱚᱞ ᱪᱚᱸᱫᱽᱨᱚ ᱴᱩᱰᱩ, ᱥᱩᱥᱤᱞ ᱦᱟᱸᱥᱫᱟ, ᱯᱚᱨᱢᱮᱥᱣᱚᱨ ᱢᱟᱱᱰᱤ, ᱢᱟᱹᱱᱤᱡ ᱠᱟᱢᱞᱟ ᱦᱟᱸᱥᱫᱟ, ᱜᱷᱟᱴ ᱯᱟᱨᱜᱟᱱᱟ ᱞᱟᱠᱷᱟᱱ ᱢᱟᱱᱰᱤ, ᱢᱟᱹᱡᱷᱤ ᱵᱟᱵᱟ ᱡᱩᱵᱽᱨᱟᱡᱽ ᱴᱩᱰᱩ, ᱫᱩᱨᱜᱟᱪᱚᱨᱚᱱ ᱢᱩᱨᱢᱩ, ᱥᱩᱯᱟᱞ ᱢᱩᱨᱢᱩ, ᱥᱟᱝᱠᱷᱚ ᱢᱩᱨᱢᱩ, ᱨᱚᱢᱮᱥ ᱢᱩᱨᱢᱩ, ᱫᱤᱯᱚᱠ ᱢᱩᱨᱢᱩ, ᱢᱚᱫᱷᱩ ᱥᱚᱨᱮᱱ, ᱥᱚᱢᱟᱭ ᱦᱟᱸᱥᱫᱟ, ᱰᱚᱠᱴᱚᱨ ᱜᱩᱢᱫᱟ ᱢᱟᱱᱰᱤ, ᱥᱩᱠᱨᱟᱢ ᱠᱤᱥᱠᱩ, ᱴᱷᱟᱠᱩᱨ ᱫᱟᱥ ᱢᱩᱨᱢᱩ, ᱠᱟᱱᱫᱽᱨᱟᱞᱟᱞ ᱦᱟᱸᱥᱫᱟ, ᱫᱷᱤᱨᱮᱱᱫᱨᱚᱱᱟᱛᱷ ᱢᱩᱨᱢᱩ, ᱴᱷᱟᱠᱩᱨ ᱢᱟᱹᱡᱷᱤ ᱞᱟᱠᱷᱟᱱ ᱥᱚᱨᱮᱱ, ᱥᱚᱧᱡᱚᱭ ᱥᱚᱨᱮᱱ, ᱠᱚᱨᱚᱱ ᱦᱟᱸᱥᱫᱟ, ᱜᱩᱢᱫᱤ ᱦᱮᱢᱵᱨᱚᱢ, ᱥᱩᱠᱨᱟᱢ ᱠᱤᱥᱠᱩ ᱥᱟᱶᱛᱮ ᱥᱟᱭ ᱥᱟᱭ ᱥᱟᱶᱛᱟ ᱨᱤᱱ ᱫᱚᱨᱚᱫᱤᱭᱟᱹ ᱥᱮᱞᱮᱫ ᱠᱚ ᱛᱟᱦᱮᱸ ᱠᱟᱱ ᱛᱟᱦᱮᱸᱫ᱾ ᱡᱟᱣ ᱥᱮᱨᱢᱟ ᱞᱮᱠᱟ ᱞᱮᱠᱟ ᱜᱮ ᱱᱮᱥ ᱦᱚᱸ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱡᱩᱫᱟᱹ ᱡᱩᱫᱟᱹ ᱥᱟᱛᱟᱢ ᱪᱮᱛᱟᱱ ᱜᱩᱱᱤᱡᱚᱱ ᱥᱟᱨᱦᱟᱣ ᱥᱤᱨᱯᱟᱹ ᱠᱚ ᱮᱢ ᱪᱟᱞᱟᱫ ᱠᱚᱣᱟ᱾ ᱥᱟᱶᱦᱮᱫ ᱨᱮ ᱮᱱᱮᱢ ᱠᱷᱟᱹᱛᱤᱨ ᱥᱟᱹᱫᱷᱩ ᱨᱟᱢᱪᱟᱸᱫᱽ ᱢᱩᱨᱢᱩ ᱥᱤᱨᱯᱟᱹᱭ ᱟᱛᱟᱝ ᱠᱮᱫᱟ ᱯᱟᱨᱚᱢᱮᱱ 12 ᱯᱷᱮᱵᱽᱨᱩᱣᱟᱨᱤ ᱦᱤᱞᱳᱜ ᱵᱟᱸᱠᱩᱲᱟ ᱡᱮᱞᱟ ᱨᱮᱭᱟᱜ ᱵᱟᱨᱤᱠᱩᱞ ᱛᱷᱟᱱᱟ ᱟᱣᱛᱟ ᱨᱮ ᱢᱮᱱᱟᱜ ᱜᱤᱨᱩᱞᱵᱩᱱᱤ ᱟᱛᱳ ᱨᱮᱱ ᱚᱱᱚᱞᱤᱭᱟᱹ ᱢᱟᱱᱚᱛᱟᱱ ᱞᱚᱠᱠᱷᱚᱱ ᱠᱤᱥᱠᱩ᱾ ᱟᱵᱚ ᱥᱟᱱᱟᱢ ᱠᱚ ᱯᱟᱦᱴᱟ ᱠᱷᱚᱱ ᱢᱟᱱᱚᱛᱟᱱ ᱜᱚᱢᱠᱮ ᱟᱭᱢᱟ ᱟᱭᱢᱟ ᱥᱟᱨᱦᱟᱣ ᱵᱚᱱ ᱪᱟᱞᱟᱭ ᱠᱟᱱᱟ᱾ ᱡᱚᱦᱟᱨ, ᱤᱧ ᱫᱚ ᱞᱚᱠᱠᱷᱚᱱ ᱠᱤᱥᱠᱩ᱾ ᱥᱟᱱᱛᱟᱲᱤ ᱥᱟᱶᱦᱮᱫ ᱵᱟᱜᱟᱱ ᱨᱮ ᱜᱩᱨᱟᱹᱭ ᱠᱤᱥᱠᱩ ᱵᱟᱦᱱᱟ ᱧᱩᱛᱩᱢ ᱛᱮᱧ ᱚᱞ ᱵᱤᱞᱟ᱾ ᱤᱧᱟᱹᱜ ᱚᱞ ᱵᱤᱞ ᱡᱤᱭᱚᱱ ᱫᱚ 1990 ᱥᱟᱞ ᱠᱷᱚᱱ ᱮᱛᱚᱦᱚᱵ ᱟᱠᱟᱱᱟ᱾ 2002 ᱥᱟᱞ ᱨᱮ ᱯᱳᱭᱞᱳ ᱠᱟᱹᱦᱱᱤ ᱯᱩᱛᱷᱤ ᱠᱟᱹᱥᱟᱹᱭ ᱠᱩᱢᱤᱨ ᱠᱷᱚᱱ ᱢᱤᱞᱚᱱ ᱜᱷᱟᱴ ᱩᱪᱷᱟᱹᱱ ᱥᱟᱶ ᱥᱟᱶᱛᱮ ᱱᱤᱛ ᱦᱟᱹᱵᱤᱡ 10 ᱜᱚᱴᱟᱝ ᱯᱩᱛᱷᱤ ᱥᱚᱫᱚᱨ ᱟᱠᱟᱱᱟ᱾ ᱤᱧᱟᱹᱜ ᱵᱟᱝᱞᱟᱛᱮ ᱚᱞ ᱠᱚᱵᱤᱛᱟ ᱠᱚᱫᱚ ᱠᱟᱱᱟᱰᱟ, ᱟᱢᱮᱨᱤᱠᱟ, ᱞᱚᱱᱰᱚᱱ, ᱥᱯᱮᱱ, ᱵᱟᱝᱞᱟᱫᱮᱥ ᱮᱢᱟᱱ ᱫᱤᱥᱚᱢ ᱠᱚᱨᱮ ᱩᱪᱷᱟᱹᱱ ᱟᱠᱟᱱᱟ᱾ ᱠᱚᱵᱤ ᱞᱮᱠᱟᱛᱮ ᱯᱚᱪᱷᱤᱢ ᱵᱚᱝᱜᱚ ᱥᱚᱨᱠᱟᱨ 2018 ᱥᱟᱞ ᱨᱮ ᱠᱚᱵᱤ ᱥᱟᱨᱚᱫᱟ ᱯᱨᱚᱥᱟᱫᱽ ᱠᱤᱥᱠᱩ ᱥᱢᱨᱤᱛᱤ ᱯᱩᱨᱚᱥᱠᱟᱨ 2016-17 ᱛᱮᱭ ᱵᱷᱟᱵᱽᱨᱟᱣ ᱟᱠᱟᱫᱤᱧᱟ᱾ ᱛᱤᱦᱤᱧ ᱤᱧᱟᱹᱜ ᱠᱟᱹᱢᱤ ᱨᱮᱱᱟᱜ ᱠᱟᱹᱨᱫᱷᱟᱹᱱᱤ ᱞᱮᱠᱟᱛᱮ ᱯᱚᱪᱷᱤᱢ ᱵᱚᱝᱜᱚ ᱥᱚᱨᱠᱟᱨ ᱟᱹᱫᱤᱵᱟᱹᱥᱤ ᱩᱱᱱᱚᱭᱚᱱ ᱵᱤᱵᱷᱟᱜᱽ ᱥᱟᱹᱫᱷᱩ ᱨᱟᱢᱪᱟᱸᱫᱽ ᱢᱩᱨᱢᱩ ᱥᱢᱨᱤᱛᱤ ᱯᱩᱨᱚᱥᱠᱟᱨ 2020-21 ᱤᱧᱟᱹᱜ ᱛᱤᱨᱮ ᱪᱟᱞ ᱠᱮᱫ ᱠᱷᱟᱹᱛᱤᱨ ᱟᱹᱰᱤ ᱢᱟᱹᱱ ᱢᱚᱦᱚᱛ ᱟᱨ ᱜᱚᱨᱚᱵᱤᱧ ᱟᱴᱠᱟᱨ ᱮᱫᱟ᱾ ᱛᱮᱦᱮᱧ ᱫᱤᱱᱟᱜ ᱱᱚᱣᱟ ᱨᱟᱹᱥᱠᱟᱹ ᱫᱚ ᱥᱟᱱᱟᱢ ᱚᱱᱚᱞᱤᱭᱟᱹ, ᱚᱱᱚᱬᱦᱤᱭᱟᱹ ᱠᱚᱧ ᱦᱟᱹᱴᱤᱧ ᱥᱟᱹᱨᱤᱭᱟᱠᱚ ᱠᱟᱱᱟ᱾ ᱟᱸᱥ ᱤᱧ ᱫᱚᱦᱚᱭᱟ, ᱤᱧᱨᱮᱱ ᱚᱱᱚᱞᱤᱭᱟᱹ ᱜᱟᱛᱮ ᱠᱚᱦᱚᱸ ᱥᱟᱹᱨᱤ ᱦᱚᱨᱛᱮ ᱛᱟᱲᱟᱢ ᱠᱟᱛᱮ ᱥᱟᱶᱛᱟ ᱥᱮ ᱥᱚᱢᱟᱡᱽ ᱫᱮᱫᱮᱞᱟ ᱫᱤᱥᱟᱹ ᱵᱚᱱ ᱪᱟᱞ ᱟᱭᱟ᱾ ᱟᱨ ᱟᱵᱚ ᱠᱚᱦᱚᱸ ᱱᱚᱝᱠᱟᱱ ᱠᱟᱹᱢᱤ ᱞᱮᱠᱷᱟᱱ ᱢᱟᱹᱱ ᱟᱱ ᱥᱤᱨᱯᱟᱹ ᱫᱚᱵᱚᱱ ᱧᱟᱢ ᱜᱮᱭᱟ᱾ ᱢᱟ ᱮᱱᱠᱷᱟᱱ ᱱᱟᱯᱟᱭ ᱫᱤᱥ ᱦᱩᱫᱤᱥ ᱟᱛᱮ ᱵᱚᱱ ᱞᱟᱦᱟ ᱦᱤᱡᱩᱜ ᱢᱟ᱾ ᱥᱟᱱᱟᱢ ᱠᱚᱜᱮ ᱡᱚᱦᱟᱨᱤᱧ ᱪᱟᱞ ᱟᱵᱚᱱ ᱠᱟᱱᱟ᱾ ᱡᱚᱦᱟᱨ᱾ ᱥᱟᱱᱛᱟᱲᱤ ᱥᱟᱶᱦᱮᱫ ᱪᱟᱨᱪᱟᱣ ᱠᱷᱟᱹᱛᱤᱨ ᱛᱮ ᱥᱟᱨᱚᱫᱟ ᱯᱨᱚᱥᱟᱫᱽ ᱠᱤᱥᱠᱩᱣᱟᱜ 8 ᱟᱱᱟᱜ ᱩᱱᱩᱭᱦᱟᱹᱨ ᱥᱤᱨᱯᱟᱹᱭ ᱟᱛᱟᱝ ᱠᱮᱫᱟ ᱦᱩᱜᱽᱞᱤ ᱡᱮᱞᱟ ᱨᱮᱭᱟᱜ ᱯᱟᱱᱰᱩᱣᱟ ᱛᱷᱟᱱᱟ ᱵᱚᱭᱪᱤ ᱟᱛᱳ ᱨᱮᱱ ᱥᱟᱶᱦᱮᱫ ᱫᱚᱨᱚᱫᱤᱭᱟᱹ ᱢᱟᱱᱚᱛᱟᱱ ᱥᱚᱢᱟᱭ ᱠᱤᱥᱠᱩ᱾ ᱥᱤᱨᱯᱟᱹ ᱫᱚᱭ ᱪᱟᱞ ᱟᱫᱮᱭᱟ ᱯᱚᱪᱷᱤᱢᱟᱧᱪᱚᱞ ᱩᱛᱱᱟᱹᱣ ᱢᱚᱱᱛᱨᱤ ᱢᱟᱱᱚᱛᱟᱱ ᱥᱟᱱᱛᱤᱨᱟᱢ ᱢᱟᱦᱟᱛᱚ᱾ ᱯᱚᱪᱷᱤᱢ ᱵᱟᱝᱞᱟ ᱥᱟᱱᱛᱟᱲᱤ ᱮᱠᱟᱰᱮᱢᱤ ᱯᱟᱦᱴᱟ ᱠᱷᱚᱱ ᱯᱟᱨᱚᱢᱮᱱ 13 ᱯᱷᱮᱵᱽᱨᱩᱣᱟᱨᱤ ᱦᱤᱞᱳᱜ ᱯᱩᱨᱩᱞᱤᱭᱟᱹ ᱡᱮᱞᱟ ᱨᱮᱭᱟᱜ ᱵᱳᱨᱳ ᱛᱷᱟᱱᱟ ᱟᱣᱛᱟ ᱨᱮ ᱢᱮᱱᱟᱜ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱟᱛᱳ ᱰᱟᱹᱲᱠᱟᱹ ᱰᱚᱵᱟ ᱟᱛᱳ ᱥᱳᱨ ᱡᱟᱢᱛᱩᱲᱤᱭᱟᱹ ᱨᱮ ᱥᱤᱨᱯᱟᱹ ᱪᱟᱞ ᱟᱠᱷᱲᱟ ᱫᱚ ᱥᱟᱹᱦᱤ ᱡᱩᱦᱤ ᱦᱩᱭ ᱞᱮᱱᱟ᱾ ᱱᱚᱣᱟ ᱥᱤᱨᱯᱟᱹ ᱪᱟᱞ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱟᱱᱫᱣᱟᱱ ᱵᱤᱫᱷᱟᱱ ᱥᱚᱵᱷᱟ ᱨᱮᱱ ᱮᱢᱮᱞᱮ ᱢᱟᱱᱚᱛᱟᱱ ᱨᱟᱡᱤᱵ ᱞᱳᱪᱚᱱ ᱥᱚᱨᱮᱱ, ᱮᱢᱮᱞᱮ ᱢᱟᱱᱚᱛᱟᱱ ᱵᱤᱨᱮᱱᱫᱨᱚᱱᱟᱛᱷ ᱴᱩᱰᱩ, ᱯᱚᱪᱷᱤᱢ ᱵᱟᱝᱞᱟ ᱥᱟᱱᱛᱟᱞᱤ ᱮᱠᱟᱰᱮᱢᱤ ᱨᱮᱱ ᱪᱮᱭᱟᱨᱢᱮᱱ ᱢᱟᱱᱚᱛᱟᱱ ᱫᱩᱞᱟᱞ ᱢᱩᱨᱢᱩ, ᱢᱟᱱᱚᱛᱟᱱ ᱠᱚᱞᱮᱱᱫᱨᱚᱱᱟᱛᱷ ᱢᱟᱱᱰᱤ, ᱢᱟᱱᱚᱛᱟᱱ ᱢᱚᱦᱟᱫᱮᱵ ᱦᱟᱸᱥᱫᱟ, ᱢᱟᱱᱚᱛᱟᱱ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱥᱭᱟᱹ, ᱢᱟᱱᱚᱛᱟᱱ ᱫᱤᱡᱚᱯᱚᱫᱚ ᱦᱟᱸᱥᱫᱟ ᱥᱟᱶᱛᱮ ᱟᱨᱦᱚᱸ ᱟᱭᱢᱟ ᱢᱟᱹᱱᱟᱱ ᱜᱚᱢᱠᱮ ᱠᱚ᱾ ᱥᱟᱱᱟᱢ ᱠᱚᱜᱮ ᱡᱚᱦᱟᱨ᱾ ᱯᱚᱥᱪᱤᱢ ᱵᱟᱝᱞᱟ ᱥᱟᱱᱛᱟᱲᱤ ᱮᱠᱟᱰᱮᱢᱤ ᱦᱚᱛᱮᱡ ᱛᱮ 13 ᱯᱷᱮᱵᱽᱨᱩᱣᱟᱨᱤ 2021 ᱦᱤᱞᱳᱜ ᱪᱟᱞᱮᱱ ᱠᱚᱵᱤ ᱥᱟᱨᱚᱫᱟ ᱯᱨᱚᱥᱟᱫᱽ ᱠᱤᱥᱠᱩ ᱥᱢᱨᱤᱛᱤ ᱯᱩᱨᱚᱥᱠᱟᱨ ᱤᱧᱟᱹᱜ ᱵᱚᱦᱚᱜ ᱨᱮ ᱞᱟᱫᱮᱭᱮᱱ ᱠᱷᱟᱹᱛᱤᱨ ᱤᱧ ᱟᱹᱰᱤ ᱜᱚᱨᱚᱵᱤᱧ ᱟᱴᱠᱟᱨ ᱮᱫᱟ᱾ ᱟᱹᱰᱤ ᱥᱩᱵᱩᱫᱤᱭᱟᱹ ᱢᱟᱱᱚᱛᱟᱱ ᱚᱱᱚᱬᱦᱤᱭᱟᱹ, ᱥᱮᱨᱮᱧ ᱠᱟᱹᱨᱤᱜᱚᱞ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱱᱚᱣᱟ ᱥᱟᱶᱦᱮᱫ ᱥᱤᱨᱯᱟᱹ ᱤᱧᱟᱹᱜ ᱵᱚᱦᱚᱜ ᱨᱮ ᱞᱟᱫᱮ ᱠᱟᱛᱮ ᱥᱟᱶᱛᱟ ᱪᱮᱛᱟᱱ ᱨᱮ ᱟᱨᱦᱚᱸ ᱤᱧᱟᱹᱜ ᱫᱟᱭᱵᱷᱟᱨ ᱫᱚ ᱵᱟᱹᱲᱛᱤᱭᱮᱱᱟ᱾ ᱟᱹᱰᱤ ᱥᱚᱵᱚᱫᱤᱭᱟᱹ ᱱᱩᱭ ᱠᱚᱵᱤ ᱥᱟᱨᱚᱫᱟ ᱯᱨᱚᱥᱟᱫᱽ ᱠᱤᱥᱠᱩ ᱟᱵᱚ ᱥᱟᱱᱛᱟᱲᱤ ᱥᱟᱶᱦᱮᱫ ᱨᱮᱱ ᱢᱤᱫ ᱢᱟᱨᱟᱝ ᱵᱷᱩᱨᱠᱟᱹ ᱤᱯᱤᱞ ᱠᱟᱱᱟᱭ᱾ ᱱᱩᱭ ᱵᱷᱩᱨᱠᱟᱹ ᱤᱯᱤᱞᱟᱜ ᱛᱟᱨᱟᱥ ᱛᱮ ᱥᱟᱱᱛᱟᱲᱤ ᱥᱟᱶᱦᱮᱫ ᱨᱮᱱᱟᱜ ᱦᱚᱨ ᱡᱟᱦᱟᱸ ᱧᱩᱛ ᱨᱮ ᱛᱟᱦᱮᱸ ᱠᱟᱱᱟ, ᱚᱱᱟ ᱛᱮᱦᱮᱧ ᱢᱟᱨᱥᱟᱞ ᱩᱫᱩᱜ ᱠᱟᱛᱮ ᱞᱟᱦᱟᱜ ᱨᱮᱱᱟᱜ ᱯᱟᱹᱣᱲᱤ ᱞᱟᱦᱟ ᱟᱠᱟᱫᱟ᱾ ᱱᱩᱭ ᱥᱟᱨᱚᱫᱟ ᱯᱨᱚᱥᱟᱫᱽ ᱠᱤᱥᱠᱩ ᱥᱮᱨᱮᱧ ᱠᱟᱹᱨᱤᱜᱚᱞ, ᱚᱱᱚᱬᱦᱤᱭᱟᱹ, ᱚᱱᱚᱞ ᱡᱚᱛᱚ ᱦᱤᱸᱥ ᱨᱮᱜᱮ ᱱᱩᱭᱟᱜ ᱛᱟᱲᱟᱢ ᱛᱟᱦᱮᱸ ᱠᱟᱱᱟ᱾ ᱮᱱᱦᱚᱸ ᱚᱱᱚᱬᱦᱮ ᱨᱮᱜᱮ ᱱᱩᱭᱟᱜ ᱫᱚ ᱰᱷᱮᱨ ᱛᱮᱫ ᱜᱮ ᱛᱟᱦᱮᱸ ᱠᱟᱱ ᱠᱷᱟᱹᱛᱤᱨ ᱛᱮ ᱠᱚᱵᱤ ᱢᱮᱱᱛᱮ ᱫᱮᱥ ᱫᱤᱥᱚᱢ ᱨᱮᱱ ᱦᱚᱲ ᱱᱩᱭ ᱫᱚᱠᱚ ᱵᱟᱲᱟᱭ ᱛᱟᱵᱚᱱᱟ᱾ ᱛᱤᱱᱟᱹᱜ ᱥᱮᱨᱮᱧ ᱮ ᱚᱞ ᱟᱠᱟᱫᱟ, ᱩᱱᱟᱹᱜ ᱥᱟᱱᱟᱢ ᱥᱮᱨᱮᱧ ᱨᱮᱱᱟᱜ ᱨᱟᱦᱟ ᱟᱵᱚ ᱥᱟᱶᱛᱟ ᱨᱮᱱᱟᱜ ᱵᱟᱜᱟᱱ ᱵᱟᱜᱽᱣᱟᱱ ᱠᱷᱚᱱᱟᱜ, ᱟᱵᱚ ᱦᱚᱲ ᱦᱚᱯᱚᱱᱟᱜ ᱡᱤᱭᱚᱱ ᱨᱟᱸᱫᱟ ᱠᱷᱚᱱᱟᱜ ᱛᱩᱢᱟᱹᱞ ᱠᱟᱛᱮ ᱥᱚᱢᱟᱡᱽ ᱛᱟᱞᱟᱨᱮ ᱟᱹᱲᱛᱤ ᱤᱫᱤ ᱠᱟᱫᱟᱭ᱾ ᱚᱱᱠᱟᱱ ᱥᱚᱵᱚᱫᱤᱭᱟᱹ ᱚᱱᱚᱬᱦᱤᱭᱟᱹ ᱠᱚᱵᱤᱭᱟᱜ ᱥᱤᱨᱯᱟᱹ ᱧᱟᱢ ᱫᱚ ᱟᱹᱰᱤ ᱜᱚᱨᱚᱵᱽ ᱨᱮᱱᱟᱜ ᱜᱮ ᱠᱟᱛᱷᱟ ᱠᱟᱱᱟ᱾ ᱤᱧ ᱚᱱᱟ ᱥᱤᱨᱯᱟᱹ ᱠᱚᱵᱤ ᱥᱟᱨᱚᱫᱟ ᱯᱨᱚᱥᱟᱫᱽ ᱥᱢᱨᱤᱛᱤ ᱯᱩᱨᱚᱥᱠᱟᱨ ᱤᱧ ᱫᱚ ᱩᱱᱤ ᱢᱟᱱᱚᱛᱟᱱ ᱠᱚᱵᱤᱭᱟᱜ ᱡᱟᱸᱜᱟ ᱯᱚᱨᱟᱭᱱᱤ ᱨᱮᱜᱮᱧ ᱥᱳᱯᱨᱳᱫ ᱠᱮᱫᱟ᱾ ᱫᱮᱥ ᱫᱤᱥᱚᱢ ᱨᱮᱱ ᱟᱵᱚ ᱛᱤᱱᱟᱹᱜ ᱡᱩᱣᱟᱹᱱ ᱚᱱᱚᱞᱤᱭᱟᱹ ᱢᱮᱱᱟᱜ ᱵᱚᱱ ᱫᱚ, ᱱᱩᱠᱩ ᱴᱷᱮᱱ ᱤᱧᱟᱹᱜ ᱥᱟᱸᱫᱮᱥ ᱫᱚ ᱱᱚᱣᱟ ᱠᱟᱱᱟ, ᱟᱵᱚ ᱰᱷᱮᱨ ᱰᱷᱮᱨ ᱠᱟᱛᱮ ᱱᱚᱣᱟ ᱥᱟᱱᱛᱟᱲᱤ ᱥᱟᱶᱦᱮᱫ ᱚᱞ ᱵᱮᱞ ᱟᱵᱚᱱ᱾ ᱫᱷᱟᱹᱨᱛᱤ ᱨᱮᱱᱟᱜ ᱛᱤᱱᱟᱹᱜ ᱥᱟᱶᱦᱮᱫ ᱢᱮᱱᱟᱜᱼᱟ, ᱡᱷᱚᱛᱚ ᱥᱟᱶᱦᱮᱫ ᱪᱟᱨᱪᱟᱣ ᱟᱵᱚᱱ᱾ ᱪᱟᱨᱪᱟᱣ ᱠᱟᱛᱮ ᱡᱩᱣᱟᱹᱱ ᱚᱱᱚᱞᱤᱭᱟᱹ ᱠᱚ ᱟᱵᱚ ᱥᱟᱶᱦᱮᱫ ᱵᱟᱜᱟᱱ ᱨᱮ ᱢᱤᱫ ᱴᱩᱥᱟᱹ ᱵᱟᱦᱟ ᱵᱟᱦᱟ ᱪᱟᱞ ᱠᱟᱛᱮ ᱱᱚᱣᱟ ᱥᱟᱱᱛᱟᱲᱤ ᱥᱟᱶᱦᱮᱫ ᱵᱟᱜᱟᱱ ᱟᱨᱦᱚᱸ ᱥᱟᱲ ᱠᱟᱛᱮ ᱵᱟᱦᱟ ᱥᱟᱲᱛᱮ ᱫᱟᱞᱟᱭ ᱫᱟᱞᱟᱭ ᱢᱚᱧᱪᱚᱯᱩᱨᱤ ᱨᱮ, ᱫᱷᱟᱹᱨᱛᱤᱯᱩᱨᱤ ᱨᱮ ᱵᱚᱱ ᱥᱚᱵᱷᱟ ᱦᱚᱴᱚ ᱠᱟᱜᱼᱟ᱾ ᱱᱚᱣᱟ ᱢᱚᱦᱚᱠ ᱥᱚ ᱛᱮ ᱠᱚᱵᱤ ᱥᱟᱨᱚᱫᱟ ᱯᱨᱚᱥᱟᱫᱽ ᱠᱤᱥᱠᱩ᱾ ᱯᱚᱪᱷᱤᱢ ᱵᱟᱝᱞᱟ ᱯᱚᱱᱚᱛ ᱨᱮ ᱠᱳᱞᱠᱟᱛᱟ ᱛᱟᱭᱚᱢ ᱟᱨᱦᱚᱸ ᱥᱟᱹᱨᱤ ᱫᱷᱚᱨᱚᱢ ᱥᱚᱢᱢᱮᱞᱚᱱ ᱦᱩᱭ ᱯᱟᱨᱚᱢᱮᱱᱟ ᱯᱩᱨᱩᱞᱤᱭᱟᱹ ᱡᱮᱞᱟ ᱨᱮᱭᱟᱜ ᱵᱟᱱᱫᱳᱣᱟᱱ ᱛᱷᱟᱱᱟ ᱟᱣᱛᱟ ᱨᱮ ᱢᱮᱱᱟᱜ ᱠᱩᱪᱤᱭᱟᱹ ᱟᱛᱳ ᱨᱮ᱾ ᱥᱟᱱᱟᱢ ᱡᱟᱹᱛᱤ ᱞᱮᱠᱟᱜᱮ ᱟᱵᱚ ᱥᱟᱱᱛᱟᱲ ᱡᱟᱹᱛᱤᱭᱟᱜ ᱦᱚᱸ ᱥᱟᱹᱨᱤ ᱫᱷᱚᱨᱚᱢ ᱠᱳᱰ ᱧᱟᱢ ᱨᱮᱭᱟᱜ ᱟᱹᱰᱤ ᱞᱟᱹᱠᱛᱤ ᱢᱮᱱᱟᱜ ᱛᱟᱵᱚᱱᱟ᱾ 2021 ᱥᱟᱞᱮ ᱨᱮᱭᱟᱜ ᱫᱤᱥᱩᱣᱟᱹ ᱞᱮᱠᱷᱟ ᱨᱮ ᱥᱟᱱᱟᱢ ᱥᱟᱱᱛᱟᱲ ᱠᱚ ᱥᱟᱹᱨᱤ ᱫᱷᱚᱨᱚᱢ ᱵᱚᱱ ᱚᱞᱚᱜ ᱢᱟ, ᱵᱟᱝᱠᱷᱟᱱ ᱫᱤᱱ ᱫᱤᱱ ᱛᱮ ᱥᱟᱱᱛᱟᱲ ᱡᱟᱹᱛᱤᱭᱟᱜ ᱩᱯᱨᱩᱢ ᱫᱚ ᱢᱮᱴᱟᱣ ᱪᱟᱵᱟᱜ ᱛᱟᱵᱚᱱᱟ᱾ ᱱᱚᱝᱠᱟᱱ ᱠᱟᱛᱷᱟ ᱠᱚ ᱩᱭᱦᱟᱹᱨ ᱠᱟᱛᱮ ᱜᱮ ᱯᱟᱨᱚᱢᱮᱱ 14 ᱯᱷᱮᱵᱽᱨᱩᱣᱟᱨᱤ ᱦᱤᱞᱳᱜ ᱥᱟᱹᱨᱤ ᱫᱷᱚᱨᱚᱢ ᱦᱮᱞᱢᱮᱞ ᱫᱚ ᱦᱩᱭ ᱮᱱᱟ᱾ ᱱᱚᱣᱟ ᱦᱮᱞᱢᱮᱞ ᱟᱠᱷᱲᱟ ᱨᱮ ᱜᱟᱞᱚᱪᱤᱭᱟᱹ ᱞᱮᱠᱟᱛᱮ ᱥᱮᱴᱮᱨ ᱠᱚ ᱛᱟᱦᱮᱸ ᱠᱟᱱᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱟᱥᱮᱠᱟ ᱨᱮᱱ ᱡᱮᱱᱟᱨᱮᱞ ᱥᱮᱠᱨᱮᱴᱟᱨᱤ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ, ᱚᱱᱚᱞᱤᱭᱟᱹ ᱠᱷᱮᱨᱣᱟᱞ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱩᱨᱩᱞᱤᱭᱟᱹ ᱡᱮᱞᱟ ᱯᱟᱨᱜᱟᱱᱟ ᱵᱟᱵᱟ ᱢᱟᱱᱚᱛᱟᱱ ᱨᱚᱛᱚᱱᱞᱟᱞ ᱦᱟᱸᱥᱫᱟ, ᱵᱟᱱᱫᱳᱣᱟᱱ ᱵᱤᱫᱷᱟᱱ ᱥᱚᱵᱷᱟ ᱨᱮᱱ ᱮᱢᱮᱞᱮ ᱢᱟᱱᱚᱛᱟᱱ ᱨᱟᱡᱤᱵ ᱞᱳᱪᱚᱱ ᱥᱚᱨᱮᱱ ᱥᱟᱶᱛᱮ ᱟᱨᱦᱚᱸ ᱟᱭᱢᱟ ᱢᱟᱹᱱᱟᱱ ᱢᱟᱱᱚᱛᱟᱱ ᱠᱚ᱾ ᱛᱮᱦᱮᱧ ᱫᱚ ᱮᱱᱮᱡ ᱥᱮᱨᱮᱧ ᱨᱟᱹᱥᱠᱟᱹ ᱨᱮᱱᱟᱜ ᱚᱠᱛᱚ ᱦᱚᱛᱮᱡ ᱛᱮ ᱟᱫᱚ ᱵᱟᱹᱱᱩᱜ ᱛᱟᱵᱚᱱᱟ᱾ ᱵᱷᱟᱨᱚᱛ ᱫᱤᱥᱚᱢ ᱨᱮ ᱱᱚᱣᱟ 2020 ᱨᱮᱱᱟᱜ ᱡᱟᱱᱩᱣᱟᱨᱤ ᱯᱷᱮᱵᱽᱨᱩᱣᱟᱨᱤ ᱥᱮᱫ ᱢᱤᱫᱴᱟᱝ ᱟᱹᱰᱤ ᱵᱚᱛᱚᱨᱟᱱ ᱟᱭᱤᱱ ᱢᱤᱫᱴᱟᱝ ᱵᱷᱟᱨᱚᱛ ᱥᱚᱨᱠᱟᱨ ᱮ ᱡᱟᱹᱨᱤ ᱠᱮᱫᱟ, CAA᱾ ᱟᱸᱡᱚᱢ ᱛᱟᱵᱚᱱ ᱯᱮ, ᱚᱱᱟ ᱢᱟᱲᱟᱝ NRC, ᱚᱱᱟ ᱢᱟᱲᱟᱝ NPR᱾ ᱪᱮᱫ ᱠᱟᱱᱟ ᱢᱟᱹᱱᱢᱤ ᱚᱱᱟ ᱵᱩᱡᱷᱟᱹᱣ ᱢᱟᱲᱟᱝ ᱨᱮᱜᱮ ᱚᱱᱟ ᱨᱮᱱᱟᱜ ᱵᱟᱹᱲᱤᱡ ᱚᱨᱥᱚᱝ ᱢᱟᱹᱱᱢᱤ ᱛᱟᱞᱟᱨᱮ ᱥᱮᱴᱮᱨᱮᱱᱟ᱾ ᱡᱮ ᱵᱷᱟᱨᱚᱛ ᱫᱤᱥᱚᱢ ᱨᱮᱫᱚ ᱢᱟᱛᱨᱚ ᱛᱩᱨᱩᱭ ᱜᱚᱴᱟᱝ ᱫᱷᱚᱨᱚᱢ ᱢᱮᱱᱟᱜᱼᱟ ᱞᱟᱹᱞᱟᱹᱭ ᱠᱟᱱᱟ ᱠᱚ᱾ ᱚᱛᱷᱚᱪᱚ ᱚᱱᱟ ᱛᱩᱨᱩᱭ ᱜᱚᱴᱟᱝ ᱫᱷᱚᱨᱚᱢ ᱵᱷᱤᱛᱤᱨ ᱨᱮ ᱤᱧ ᱟᱢᱟᱜ ᱱᱚᱣᱟ ᱥᱟᱹᱨᱤ ᱫᱷᱚᱨᱚᱢ ᱵᱟᱹᱱᱩᱜᱼᱟ᱾ ᱠᱳᱱᱳ ᱟᱹᱫᱤᱵᱟᱹᱥᱤᱭᱟᱜ ᱫᱷᱚᱨᱚᱢ ᱨᱮᱱᱟᱜ ᱧᱩᱛᱩᱢ ᱜᱮ ᱚᱸᱰᱮ ᱵᱟᱝ ᱠᱚ ᱪᱷᱟᱹᱴᱭᱟᱹᱨ ᱟᱠᱟᱫᱟ᱾ ᱟᱫᱚ ᱱᱚᱣᱟ ᱫᱚ ᱟᱵᱚ ᱟᱛᱳ ᱚᱲᱟᱜ ᱨᱮᱱ ᱛᱟᱦᱮᱱ ᱥᱟᱱᱛᱟᱲ ᱪᱤᱠᱟᱹ ᱛᱮᱵᱚᱱ ᱵᱩᱡᱷᱟᱹᱣᱟ? ᱵᱟᱝᱵᱚᱱ ᱵᱩᱡᱷᱟᱹᱣ ᱫᱟᱲᱮ ᱠᱟᱣᱫᱟ᱾ ᱯᱚᱪᱷᱤᱢ ᱵᱟᱝᱞᱟ ᱯᱚᱱᱚᱛ ᱥᱮᱢᱞᱮᱫ ᱩᱱ ᱨᱮᱜᱮ ᱱᱚᱣᱟᱭ ᱫᱤᱥᱟᱹ ᱞᱟᱜᱼᱟ᱾ ᱛᱮᱦᱮᱧ ᱡᱮ ᱱᱚᱣᱟ ᱫᱷᱚᱨᱚᱢ ᱟᱛᱮ ᱱᱩᱱᱟᱹᱜ ᱦᱚᱲ ᱵᱚᱱ ᱥᱮᱴᱮᱨ ᱟᱠᱟᱱᱟ, ᱪᱮᱫᱟᱜ? ᱪᱮᱫ ᱢᱩᱦᱤᱢ ᱯᱟᱲᱟᱣ ᱮᱱᱟ? ᱚᱱᱟ ᱥᱤᱴᱤᱡᱮᱱᱥᱤᱯ ᱟᱢᱮᱱᱰᱢᱮᱱᱴ ᱮᱠᱴ ᱫᱚ ᱢᱮᱢᱮᱱ ᱠᱟᱱᱟ ᱢᱟᱛᱨᱚ ᱦᱤᱱᱫᱩ, ᱠᱷᱨᱤᱥᱪᱟᱱ, ᱵᱳᱫᱽᱫᱷᱚ, ᱡᱚᱭᱱᱚ, ᱥᱤᱠᱷ, ᱯᱟᱨᱥᱤᱭᱟᱱ, ᱱᱚᱣᱟ ᱛᱩᱨᱩᱭ ᱜᱚᱴᱟᱝ ᱫᱷᱚᱨᱚᱢ ᱪᱷᱟᱲᱟ ᱵᱷᱟᱨᱚᱛ ᱨᱮ ᱪᱮᱫ ᱫᱷᱚᱨᱚᱢ ᱦᱚᱸ ᱟᱫᱚ ᱧᱩᱛᱩᱢ ᱵᱟᱢ ᱚᱞ ᱫᱟᱲᱮᱭᱟᱜᱼᱟ᱾ ᱟᱵᱚ ᱦᱟᱥᱟ ᱨᱮᱱᱟᱜ ᱫᱚᱞᱤᱞ ᱨᱮ ᱧᱮᱞ ᱛᱟᱵᱚᱱ ᱯᱮᱥᱮ ᱪᱮᱫ ᱚᱞ ᱢᱮᱱᱟᱜᱼᱟ᱾ ᱫᱷᱚᱨᱚ, ᱩᱢᱩᱠ ᱦᱟᱸᱥᱫᱟ, ᱡᱟᱹᱛᱤ ᱥᱟᱶᱛᱟᱞ, ᱫᱷᱚᱨᱢᱚ ᱟᱫᱟᱨᱮ ᱚᱞ ᱠᱮᱫ ᱛᱟᱢᱟ, ᱥᱮ ᱦᱤᱱᱫᱩᱭ ᱚᱞ ᱠᱮᱫ ᱢᱮᱭᱟ᱾ ᱚᱱᱠᱟᱜᱮ ᱜᱤᱫᱽᱨᱟᱹ ᱠᱚ ᱡᱚᱠᱷᱚᱱ ᱯᱚᱨᱤᱠᱠᱷᱟ ᱨᱮ ᱯᱷᱚᱨᱢ ᱠᱚ ᱯᱷᱤᱞᱟᱯᱟ, ᱫᱷᱚᱨᱚᱢ ᱠᱟᱛᱷᱟ ᱦᱤᱡᱩᱜᱼᱟ ᱡᱟᱦᱟᱱᱟᱜ ᱨᱮᱜᱮ᱾ ᱮᱢᱚᱱ ᱠᱤ ᱱᱚᱜᱼᱚᱭ ᱤᱧ ᱱᱩᱱ ᱜᱷᱟᱹᱲᱤᱡ ᱠᱚ ᱢᱮᱛᱟᱧ ᱠᱟᱱᱟ ᱰᱚᱠᱴᱚᱨ ᱥᱩᱵᱳᱫᱷ ᱦᱟᱸᱥᱫᱟ᱾ ᱤᱧ ᱡᱚᱠᱷᱚᱱ ᱰᱚᱠᱴᱚᱨᱮᱴ ᱨᱮᱱᱟᱜ ᱤᱧᱟᱹᱜ ᱛᱷᱤᱥᱤᱥ ᱤᱧ ᱡᱚᱢᱟ ᱠᱮᱫᱟ, ᱜᱚᱵᱮᱥᱚᱱᱟ ᱯᱚᱛᱨᱚ, ᱢᱤᱫᱴᱟᱝ ᱯᱷᱚᱨᱢ ᱠᱚ ᱮᱢᱟᱫᱤᱧᱟ ᱯᱷᱤᱞᱟᱯ ᱦᱚᱪᱚ᱾ ᱚᱸᱰᱮ 1 ᱱᱚᱢᱵᱚᱨ ᱚᱞ ᱢᱮᱱᱟᱜᱼᱟ ᱧᱩᱛᱩᱢ᱾ ᱟᱵᱚ ᱫᱚ ᱵᱚᱨᱟᱵᱚᱨ ᱵᱚᱱ ᱮᱢ ᱟᱠᱟᱫᱟ, 1 ᱱᱚᱢᱵᱚᱨ ᱛᱟᱦᱮᱱᱟ ᱟᱯᱱᱟᱨᱟᱜ ᱧᱩᱛᱩᱢ ᱛᱟᱦᱮᱱᱟ, 2 ᱱᱚᱢᱵᱚᱨ ᱨᱮ ᱛᱟᱦᱮᱱᱟ ᱟᱯᱟᱛᱟᱜ ᱧᱩᱛᱩᱢ᱾ ᱛᱟᱨᱯᱚᱨᱮ ᱟᱢᱟᱜ ᱛᱤᱱᱟᱹᱜ ᱯᱟᱲᱦᱟᱣ ᱟᱠᱟᱱᱟ, ᱚᱠᱟ ᱞᱮᱠᱟᱢ ᱪᱤᱠᱟᱹ, ᱱᱚᱜᱼᱚ ᱱᱚᱝᱠᱟ ᱚᱞ ᱛᱟᱦᱮᱱᱟ᱾ ᱠᱤᱱᱛᱩ ᱱᱚᱣᱟ ᱠᱟᱜᱚᱡᱽ ᱨᱤᱧ ᱧᱮᱞ ᱠᱮᱫᱟ, ᱯᱳᱭᱞᱳ ᱨᱮᱜᱮ ᱚᱞ ᱢᱮᱱᱟᱜᱼᱟ ᱟᱢᱟᱜ ᱧᱩᱛᱩᱢ, ᱛᱟᱨᱯᱚᱨᱮ ᱜᱮ ᱚᱞ ᱢᱮᱱᱟᱜᱼᱟ 2 ᱱᱚᱢᱵᱚᱨ ᱨᱮ ᱟᱢᱟᱜ ᱫᱷᱚᱨᱚᱢ ᱪᱮᱫ ᱠᱟᱱᱟ᱾ ᱱᱚᱜᱼᱚᱭ ᱠᱳᱞᱠᱟᱛᱟ ᱵᱤᱥᱥᱚᱵᱤᱫᱽᱫᱟᱞᱚᱭ ᱠᱷᱚᱱ ᱤᱧ ᱡᱟᱦᱟᱸ ᱰᱚᱠᱴᱚᱨᱮᱴ ᱤᱧ ᱧᱟᱢ ᱟᱠᱟᱫᱟ, ᱚᱱᱟ ᱯᱷᱚᱨᱚᱢ ᱨᱮ ᱚᱞ ᱢᱮᱱᱟᱜᱼᱟ ᱡᱮ ᱟᱢᱟᱜ ᱫᱷᱚᱨᱚᱢ ᱫᱚ ᱪᱮᱫ? ᱯᱳᱭᱞᱳ ᱨᱮ ᱫᱷᱚᱨᱚᱢᱮ ᱠᱩᱞᱤᱭᱮᱫ ᱢᱮᱭᱟ᱾ ᱛᱚ ᱱᱩᱱᱟᱹᱜ ᱜᱩᱨᱩᱛᱛᱚᱯᱩᱨᱱᱚ ᱵᱤᱥᱚᱭ ᱠᱟᱱᱟ ᱫᱷᱚᱨᱚᱢ᱾ ᱟᱫᱚ ᱥᱤᱴᱤᱡᱮᱱᱥᱤᱯ ᱟᱢᱮᱱᱰᱢᱮᱱᱴ ᱮᱠᱴ ᱨᱮ ᱥᱟᱱᱛᱟᱲ ᱠᱚ ᱫᱷᱚᱨᱚᱢ ᱵᱟᱠᱚ ᱩᱪᱷᱟᱹᱱ ᱟᱠᱟᱫ ᱛᱟᱠᱚᱣᱟ, ᱚᱛᱷᱚᱪᱚ ᱵᱤᱜᱽᱜᱟᱱᱤ ᱠᱚ ᱞᱟᱹᱞᱟᱹᱭ ᱠᱟᱱᱟ, ᱤᱛᱤᱦᱟᱥᱵᱤᱫ ᱠᱚ ᱞᱟᱹᱞᱟᱹᱭ ᱠᱟᱱᱟ, ᱮᱱᱛᱷᱨᱳᱯᱳᱞᱚᱡᱤᱥᱴ, ᱢᱟᱱᱮ ᱡᱟᱦᱟᱸ ᱡᱟᱹᱛᱤ ᱛᱚᱛᱛᱚ, ᱱᱨᱤᱛᱚᱛᱛᱚ ᱵᱤᱫᱽᱫᱟ ᱠᱚ ᱪᱚᱨᱪᱟᱭᱟ᱾ ᱱᱨᱤᱛᱚᱛᱛᱚ ᱵᱤᱫᱽᱫᱟ ᱫᱚ ᱪᱮᱫ ᱠᱟᱱᱟ? ᱫᱷᱟᱹᱨᱛᱤ ᱨᱮ ᱢᱟᱹᱱᱢᱤ ᱛᱤᱥ ᱠᱚ ᱡᱟᱱᱟᱢ ᱟᱠᱟᱱᱟ, ᱩᱱᱠᱩ ᱪᱮᱫ ᱞᱮᱠᱟ ᱥᱚᱢᱟᱡᱽ ᱨᱮᱠᱚ ᱛᱟᱦᱮᱱ ᱠᱟᱱᱟ, ᱪᱮᱫ ᱠᱚ ᱵᱚᱸᱜᱟ ᱵᱩᱨᱩᱭᱟ, ᱩᱱᱠᱩᱣᱟᱜ ᱴᱳᱴᱟᱞ ᱡᱤᱵᱚᱱ ᱪᱚᱠᱨᱚ ᱡᱟᱦᱟᱸ ᱠᱚ ᱞᱟᱹᱭᱟ, ᱞᱟᱭᱤᱯᱷ ᱥᱟᱭᱠᱮᱞ, ᱚᱱᱟ ᱠᱚ ᱥᱴᱟᱰᱤᱭᱟ᱾ ᱛᱚ ᱚᱱᱟ ᱱᱨᱤᱛᱚᱛᱛᱚᱵᱤᱫ ᱦᱚᱸᱠᱚ ᱞᱟᱹᱞᱟᱹᱭ ᱠᱟᱱᱟ ᱡᱮ ᱥᱟᱱᱛᱟᱲ ᱫᱚ ᱵᱷᱟᱨᱚᱛ ᱫᱤᱥᱚᱢ ᱨᱮᱱ ᱡᱷᱚᱛᱚ ᱠᱷᱚᱱ ᱢᱟᱨᱮ ᱢᱟᱹᱱᱢᱤ᱾ ᱥᱟᱱᱛᱟᱲ, ᱢᱩᱱᱰᱟᱹ, ᱦᱳ, ᱠᱷᱟᱲᱤᱭᱟ, ᱡᱟᱦᱟᱸᱭ ᱫᱚᱠᱚ ᱢᱮᱛᱟ ᱠᱚ ᱠᱟᱱᱟ ᱚᱥᱴᱨᱤᱠ ᱞᱮᱝᱜᱩᱭᱮᱡᱽ ᱯᱷᱮᱢᱤᱞᱤ ᱨᱮᱱ ᱢᱟᱹᱱᱢᱤ, ᱡᱷᱚᱛᱚ ᱠᱷᱚᱱ ᱢᱟᱨᱮ ᱢᱟᱹᱱᱢᱤ ᱠᱟᱱᱟ ᱠᱚ᱾ ᱛᱷᱤᱭᱳᱨᱤ ᱫᱚ ᱞᱟᱹᱞᱟᱹᱭ ᱠᱟᱱᱟ, ᱞᱟᱠᱷ ᱞᱟᱠᱷ ᱵᱚᱪᱷᱚᱨ ᱞᱟᱦᱟ ᱠᱷᱚᱱ ᱢᱮᱱᱟᱜ ᱠᱚᱣᱟ᱾ ᱛᱷᱤᱭᱳᱨᱤ ᱢᱟᱱᱮ ᱡᱟᱦᱟᱸ ᱛᱚᱛᱛᱚ ᱠᱚ ᱠᱷᱟᱲᱟ ᱟᱠᱟᱫ ᱛᱟᱵᱚᱱᱟ᱾ ᱟᱨ ᱵᱤᱜᱽᱜᱟᱱ ᱫᱚ ᱜᱚᱵᱮᱥᱚᱱᱟ ᱠᱟᱛᱮ ᱧᱮᱞ ᱠᱮᱫᱟᱭ ᱡᱮ ᱫᱷᱟᱹᱨᱛᱤ ᱨᱮ ᱟᱫᱷᱩᱱᱤᱠ ᱢᱟᱹᱱᱢᱤ ᱡᱟᱦᱟᱸ ᱠᱚ ᱢᱮᱛᱟ ᱠᱚ ᱠᱟᱱᱟ ᱢᱚᱰᱟᱨᱱ ᱢᱮᱱ, ᱩᱱᱠᱩᱣᱟᱜ ᱫᱚ ᱵᱳᱭᱜᱟᱱᱤᱠ ᱧᱩᱛᱩᱢ ᱦᱩᱭᱩᱜ ᱠᱟᱱᱟ ᱦᱳᱢᱳ ᱥᱮᱯᱤᱭᱮᱱ᱾ ᱱᱩᱠᱩ ᱦᱳᱢᱳ ᱥᱮᱯᱤᱭᱮᱱ ᱫᱚ ᱱᱚᱜᱼᱚᱭ ᱟᱵᱚ ᱡᱟᱦᱟᱸ ᱡᱷᱚᱛᱚ ᱜᱮ ᱦᱳᱢᱳ ᱥᱮᱯᱤᱭᱮᱱ ᱠᱟᱱᱟ ᱵᱚᱱ᱾ ᱛᱚ ᱱᱩᱠᱩ ᱫᱚ ᱛᱤᱥ ᱠᱚ ᱡᱟᱱᱟᱢ ᱮᱱᱟ? ᱚᱠᱟᱨᱮ ᱞᱟᱦᱟ ᱠᱚ ᱡᱟᱱᱟᱢ ᱞᱮᱱᱟ? ᱜᱚᱵᱮᱥᱚᱱᱟ ᱜᱚᱵᱮᱥᱚᱱᱟ ᱛᱮᱠᱚ ᱠᱟᱹᱨᱤᱜᱷᱟᱢ ᱪᱟᱵᱟ ᱟᱠᱟᱱᱟ ᱵᱤᱜᱽᱜᱟᱱᱤ ᱠᱚ᱾ ᱟᱫᱚ ᱦᱟᱞᱮ ᱜᱮ, ᱱᱚᱣᱟ ᱫᱚ ᱵᱮᱥᱤ ᱫᱤᱱ ᱞᱟᱦᱟ ᱨᱮᱱᱟᱜ ᱫᱚ ᱵᱟᱝ ᱠᱟᱱᱟ, 2007 ᱥᱟᱞ ᱟᱨ 2009 ᱥᱟᱞ ᱨᱮ ᱟᱯᱮ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾